ᱫᱩᱞᱟᱹᱲ ᱢᱟᱞᱟᱝ ᱫᱩᱞᱟᱹᱲ ᱠᱮᱫᱟ ᱫᱩᱞᱟᱹᱲᱤᱭᱟᱹ ᱜᱟᱛᱮ ᱨᱮ, ᱪᱤᱠᱟ ᱞᱮᱠᱟᱛᱮ ᱧᱟᱯᱟᱢ ᱦᱩᱭᱩᱜ? ᱫᱩᱞᱟᱹᱲ ᱢᱟᱞᱟᱝ ᱫᱩᱞᱟᱹᱲ ᱠᱮᱫᱟ ᱫᱩᱞᱟᱹᱲᱤᱭᱟᱹ ᱜᱟᱛᱮ ᱨᱮ, ᱪᱤᱠᱟ ᱞᱮᱠᱟᱛᱮ ᱧᱟᱯᱟᱢ ᱦᱩᱭᱩᱜ? ᱛᱚ ᱡᱚᱦᱟᱨ ᱜᱟᱛᱮ ᱠᱚ, ᱛᱮᱦᱮᱧ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟ ᱫᱟᱹᱧ ᱢᱚᱡᱽ ᱜᱮ ᱢᱮᱱᱟᱜ ᱯᱮᱭᱟ, ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱠᱚ ᱛᱮᱦᱮᱧ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱹᱨᱤ ᱭᱩᱴᱩᱵᱽ ᱪᱮᱱᱮᱞ ᱠᱚ ᱞᱤᱥᱴ ᱢᱮᱱᱟᱜᱼᱟ, ᱥᱟᱶᱛᱮ ᱟᱹᱰᱤ ᱡᱚᱢᱠᱟ ᱜᱮ ᱢᱮᱱᱟᱜᱼᱟ᱾ ᱛᱚ ᱚᱱᱟᱜᱮ ᱛᱮᱦᱮᱧ ᱟᱯᱰᱮᱴ ᱫᱚᱵᱚᱱ ᱵᱟᱲᱟᱭᱟ ᱟᱨ ᱟᱹᱰᱤ ᱫᱷᱟᱢᱟᱠᱟᱫᱟᱨ ᱢᱮᱱᱟᱜᱼᱟ᱾ ᱛᱚ ᱚᱱᱟᱛᱮ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣᱟ ᱛᱟᱦᱮᱱ ᱛᱟᱵᱚᱱ ᱯᱮ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ, ᱪᱮᱫ ᱞᱮᱠᱟ ᱢᱚᱡᱽ ᱢᱮᱱᱟᱜᱼᱟ ᱥᱮ ᱵᱟᱝ, ᱟᱯᱮ ᱜᱮᱯᱮ ᱵᱩᱡᱽ ᱫᱟᱲᱮᱭᱟᱜᱼᱟ ᱦᱟᱸᱜ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱛᱟᱵᱚᱱ ᱜᱮ᱾ ᱫᱩᱞᱟᱹᱲ ᱢᱟᱞᱟᱝ ᱫᱩᱞᱟᱹᱲ ᱠᱮᱫᱟ ᱫᱩᱞᱟᱹᱲᱤᱭᱟᱹ ᱜᱟᱛᱮ ᱨᱮ᱾ ᱛᱚ ᱜᱟᱛᱮ ᱠᱚ, ᱡᱟᱦᱟᱸ ᱮᱦᱚᱵ ᱩᱛᱟᱹᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱚᱢᱠᱟ ᱜᱮ ᱟᱹᱭᱠᱟᱹᱣ ᱮᱱᱟ᱾ ᱚᱱᱟ ᱴᱟᱭᱴᱮᱞ ᱨᱮᱭᱟᱜ ᱵᱷᱤᱰᱤᱭᱳ ᱧᱩᱛᱩᱢ ᱫᱚᱠᱚ ᱫᱚᱦᱚ ᱠᱟᱫᱟ, ᱥᱮ ᱵᱷᱤᱰᱤᱭᱳ ᱴᱟᱭᱴᱮᱞ ᱠᱚ ᱚᱞ ᱠᱟᱫ ᱛᱟᱵᱚᱱᱟ, ᱚᱱᱟ ᱫᱚ ᱵᱟᱹᱨᱤ ᱵᱤᱞᱤ᱾ ᱛᱚ ᱚᱱᱠᱟ ᱵᱟᱲᱮ ᱵᱤᱞᱤ ᱢᱤᱫᱴᱮᱱ ᱴᱟᱭᱴᱮᱞ ᱢᱮᱱᱟᱜ ᱛᱟᱵᱚᱱᱟ, ᱡᱟᱦᱟᱸ ᱫᱚ ᱵᱷᱤᱰᱤᱭᱳ ᱧᱩᱛᱩᱢ ᱠᱚ ᱚᱱᱠᱟ ᱠᱚ ᱮᱢ ᱠᱟᱫᱟ ᱵᱟᱲᱮ ᱵᱤᱞᱤ᱾ ᱟᱨ ᱱᱤᱭᱟᱹ ᱫᱚ ᱥᱮᱨᱮᱧ ᱠᱟᱫ ᱛᱟᱵᱚᱱᱟ ᱥᱴᱤᱯᱷᱮᱱ ᱴᱩᱰᱩ ᱥᱟᱶᱛᱮ ᱚᱧᱡᱩ ᱦᱮᱢᱵᱨᱚᱢ, ᱟᱨ ᱞᱤᱨᱤᱠᱥ ᱮ ᱥᱟᱡᱟᱣ ᱠᱟᱫ ᱛᱟᱵᱚᱱᱟ ᱚᱧᱡᱩ ᱦᱮᱢᱵᱨᱚᱢ ᱜᱮ, ᱟᱨ ᱢᱤᱣᱡᱤᱠ ᱮ ᱮᱢ ᱠᱟᱫ ᱛᱟᱵᱚᱱᱟ ᱱᱤᱭᱟᱹ ᱫᱚ ᱥᱴᱤᱯᱷᱮᱱ ᱥᱴᱩᱰᱤᱭᱳ, ᱡᱟᱦᱟᱸ ᱫᱚ ᱫᱩᱢᱠᱟ ᱨᱮ ᱢᱮᱱᱟᱜ ᱛᱟᱵᱚᱱ᱾ ᱛᱚ ᱚᱸᱰᱮ ᱠᱷᱚᱱ ᱜᱮ ᱱᱤᱭᱟᱹ ᱫᱚ ᱟᱵᱚ ᱢᱤᱣᱡᱤᱠ ᱫᱚᱠᱚ ᱮᱢ ᱠᱟᱫ ᱛᱟᱵᱚᱱᱟ, ᱥᱟᱶᱛᱮ ᱨᱮᱠᱚᱨᱰᱤᱝ ᱦᱚᱪᱚ ᱠᱟᱫᱟ ᱠᱚ, ᱥᱟᱶᱛᱮ ᱢᱤᱠᱥᱤᱝ ᱠᱟᱫᱟ ᱠᱚ, ᱡᱚᱛᱚ ᱜᱮ ᱩᱱᱤ ᱫᱚ ᱥᱴᱤᱯᱷᱮᱱ ᱴᱩᱰᱩ ᱠᱟᱱᱟᱭ᱾ ᱫᱩᱞᱟᱹᱲ ᱢᱟᱞᱟᱝ ᱫᱩᱞᱟᱹᱲ ᱠᱮᱫᱟ ᱫᱩᱞᱟᱹᱲᱤᱭᱟᱹ ᱜᱟᱛᱮ ᱨᱮ, ᱪᱤᱠᱟ ᱞᱮᱠᱟᱛᱮ ᱧᱟᱯᱟᱢ ᱦᱩᱭᱩᱜ? ᱫᱩᱞᱟᱹᱲ ᱢᱟᱞᱟᱝ ᱫᱩᱞᱟᱹᱲ ᱠᱮᱫᱟ ᱫᱩᱞᱟᱹᱲᱤᱭᱟᱹ ᱜᱟᱛᱮ᱾ ᱦᱤᱨᱳ ᱟᱨ ᱦᱤᱨᱳᱭᱤᱱ ᱫᱚᱠᱤᱱ ᱠᱟᱹᱢᱤ ᱠᱟᱫᱟ ᱥᱩᱱᱤᱞ ᱢᱟᱨᱟᱱᱰᱤ ᱥᱟᱶᱛᱮ ᱢᱟᱨᱡᱤᱱᱟ ᱢᱟᱨᱟᱱᱰᱤ᱾ ᱱᱩᱠᱤᱱ ᱢᱟᱨᱟᱱᱰᱤ ᱢᱟᱨᱟᱱᱰᱤ ᱟᱹᱰᱤ ᱵᱚᱭᱦᱟ ᱞᱮᱠᱟ ᱟᱹᱰᱤ ᱢᱚᱡᱽ ᱠᱤᱱ ᱠᱟᱹᱢᱤ ᱠᱟᱫᱟ, ᱡᱟᱦᱟᱸ ᱫᱚ ᱱᱤᱭᱟᱹ ᱨᱮ ᱦᱤᱨᱳ ᱦᱤᱨᱳᱭᱤᱱ ᱨᱮᱭᱟᱜ ᱨᱳᱞ ᱢᱮᱱᱟᱜ ᱛᱟᱹᱠᱤᱱᱟ᱾ ᱥᱟᱶᱛᱮ ᱠᱳᱨᱤᱭᱳᱜᱨᱟᱯᱷᱟᱨ ᱫᱚ ᱠᱟᱱᱟᱭ ᱯᱨᱚᱛᱤᱠ ᱢᱟᱨᱟᱱᱰᱤ, ᱥᱟᱶᱛᱮ ᱰᱟᱭᱨᱮᱠᱴᱚᱨ ᱫᱚ ᱠᱟᱱᱟᱭ ᱯᱨᱤᱱᱥ ᱦᱮᱢᱵᱨᱚᱢ᱾ ᱛᱚ ᱜᱟᱛᱮ ᱠᱚ, ᱱᱤᱭᱟᱹ ᱫᱚ ᱰᱚᱵ ᱥᱟᱶᱛᱮ ᱠᱮᱢᱮᱨᱟ ᱠᱟᱫᱟ ᱠᱮᱢᱮᱨᱟ ᱵᱟᱞᱟ ᱵᱟᱭᱟᱨ ᱜᱮ᱾ ᱟᱨ ᱟᱸᱡᱚᱢ ᱠᱟᱫᱟ ᱵᱚᱱ ᱠᱮᱢᱮᱨᱟ ᱵᱟᱞᱟ ᱥᱟᱸᱜᱟᱛ, ᱢᱮᱱᱠᱷᱟᱱ ᱱᱤᱭᱟᱹ ᱫᱚ ᱵᱟᱝ, ᱠᱮᱢᱮᱨᱟ ᱵᱟᱞᱟ ᱵᱟᱭᱟᱨ᱾ ᱛᱚ ᱱᱚᱝᱠᱟ ᱜᱮ ᱠᱮᱢᱮᱨᱟ ᱟᱠᱟᱫ ᱛᱟᱵᱚᱱᱟ ᱟᱨ ᱥᱟᱶᱛᱮ ᱮᱰᱤᱴ ᱠᱟᱫ ᱛᱟᱵᱚᱱᱟ ᱱᱤᱭᱟᱹ ᱫᱚ ᱠᱩᱠᱢᱩ ᱥᱴᱩᱰᱤᱭᱳ ᱥᱮᱫ ᱠᱷᱚᱱ᱾ ᱟᱨ ᱯᱚᱭᱥᱟ ᱴᱟᱠᱟ ᱠᱷᱚᱨᱪᱟ ᱠᱟᱫᱟ ᱱᱤᱭᱟᱹ ᱡᱮ ᱮᱢ ᱯᱨᱚᱰᱟᱠᱥᱚᱱ ᱠᱷᱚᱱ, ᱟᱨ ᱞᱮᱵᱮᱞ ᱦᱚᱸ ᱡᱮ ᱮᱢ ᱯᱨᱚᱰᱟᱠᱥᱚᱱ ᱠᱟᱱ ᱜᱮᱭᱟᱭ, ᱡᱟᱦᱟᱸ ᱫᱚ ᱱᱤᱭᱟᱹ ᱭᱩᱴᱩᱵᱽ ᱪᱮᱱᱮᱞ ᱨᱮᱱ ᱳᱱᱟᱨ ᱠᱟᱱᱟᱭ᱾ ᱟᱫᱚ ᱩᱱᱤ ᱜᱮ ᱯᱷᱩᱞ ᱵᱷᱤᱰᱤᱭᱳ ᱠᱚ ᱨᱤᱞᱤᱡᱽ ᱛᱟᱵᱚᱱᱟ, ᱡᱟᱦᱟᱸ ᱫᱚ ᱡᱮ ᱮᱢ ᱯᱨᱚᱰᱟᱠᱥᱚᱱ ᱭᱩᱴᱩᱵᱽ ᱪᱮᱱᱮᱞ ᱨᱮ᱾ ᱛᱚ ᱪᱟᱞᱟᱜ ᱯᱮ, ᱰᱤᱥᱠᱨᱤᱯᱥᱚᱱ ᱛᱟᱞᱟ ᱨᱮ ᱢᱮᱱᱟᱜᱼᱟ ᱞᱤᱝᱠ, ᱞᱤᱝᱠ ᱨᱮ ᱠᱞᱤᱠ ᱠᱟᱛᱮ ᱧᱮᱞ ᱛᱟᱵᱚᱱ ᱯᱮ, ᱥᱟᱶᱛᱮ ᱮᱱᱡᱚᱭ ᱛᱟᱵᱚᱱ ᱯᱮ, ᱟᱨ ᱡᱟᱹᱥᱛᱤ ᱠᱷᱚᱱ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ᱾ ᱢᱟ ᱛᱚᱵᱮ ᱛᱮᱦᱮᱧᱟᱜ ᱵᱷᱤᱰᱤᱭᱳ ᱨᱮᱱᱟᱜ ᱢᱟᱨᱟᱝ ᱜᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱡᱚᱛᱚ ᱨᱮ ᱢᱩᱪᱟᱹᱫ ᱨᱮ ᱡᱚᱦᱟᱨ ᱟᱨ ᱵᱟᱭ᱾ ᱦᱩᱭᱩᱜ᱾